ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱫᱮᱞᱟ ᱵᱚᱱ ᱵᱷᱚᱝᱜᱟ ᱪᱩᱣᱟᱹ ᱨᱮ ᱥᱟᱯᱲᱟᱣ ᱟᱠᱟᱱ ᱨᱚᱡᱚ ᱨᱚᱢᱚᱡᱽ ᱟᱠᱷᱲᱟ᱾ ᱨᱚᱡᱚ ᱨᱚᱢᱚᱡᱽ ᱟᱠᱷᱲᱟ ᱨᱮ ᱟᱯᱮ ᱠᱚ ᱨᱟᱹᱥᱠᱟᱹ ᱦᱚᱪᱚ ᱞᱟᱹᱜᱤᱫ ᱥᱮᱴᱮᱨᱚᱜ ᱠᱟᱱᱟᱭ ᱨᱚᱢᱚᱡᱽ ᱨᱩᱯᱟᱹᱞᱤ ᱚᱯᱮᱨᱟ᱾ ᱨᱚᱢᱚᱡᱽ ᱨᱩᱯᱟᱹᱞᱤ ᱚᱯᱮᱨᱟ᱾ ᱮᱛᱚᱦᱚᱵ ᱥᱤᱸᱜᱟᱹᱲ ᱨᱮ ᱧᱮᱞ ᱦᱚᱪᱚ ᱵᱚᱱᱟᱭ ᱡᱩᱣᱟᱹᱱ ᱡᱤᱣᱤ ᱨᱮ ᱞᱟᱜᱟᱣᱮᱱᱟ ᱥᱮᱸᱜᱮᱞ᱾ ᱥᱟᱱᱟᱢ ᱡᱟᱛᱨᱟ ᱧᱮᱧᱮᱞᱤᱭᱟᱹ ᱯᱮᱲᱟ ᱦᱚᱲ ᱠᱚ, ᱥᱤᱧ ᱵᱮᱲᱟ ᱫᱚ ᱰᱷᱟᱹᱵᱩᱞ ᱛᱟᱢᱥᱟ, ᱧᱤᱫᱟᱹ ᱵᱮᱲᱟ ᱫᱚ ᱨᱚᱢᱚᱡᱽ ᱨᱩᱯᱟᱹᱞᱤ ᱚᱯᱮᱨᱟ ᱦᱟᱜ ᱩᱨᱜᱩᱢ ᱜᱟᱭᱟᱱ᱾ ᱢᱟ ᱛᱚᱵᱮ ᱠᱷᱟᱱ ᱞᱩᱜᱩᱵᱩᱨᱩ ᱠᱩᱦᱩ ᱞᱮᱠᱟ ᱜᱩᱨᱞᱟᱹᱣ ᱥᱮᱴᱮᱨᱚᱜ ᱢᱟ᱾ ᱟᱯᱮ ᱴᱷᱮᱱ ᱥᱟᱭ ᱥᱟᱭ ᱟᱸᱥ ᱨᱚᱱᱮ ᱵᱚᱱᱮ ᱥᱟᱡᱟᱣ ᱥᱟᱯᱲᱟᱣ ᱠᱟᱛᱮ ᱵᱷᱚᱝᱜᱟ ᱪᱩᱣᱟᱹ ᱨᱚᱡᱚ ᱨᱚᱢᱚᱡᱽ ᱟᱠᱷᱲᱟ ᱛᱮᱵᱚᱱ ᱜᱩᱨᱞᱟᱹᱣ ᱥᱮᱴᱮᱨᱚᱜ ᱯᱮ᱾ ᱟᱯᱮᱭᱟᱜ ᱛᱟᱺᱜᱤ ᱛᱟᱲᱟᱜ ᱨᱮ ᱦᱟᱸᱥ ᱦᱟᱸᱥᱤ ᱠᱞᱟᱵᱽ ᱵᱷᱚᱝᱜᱟ ᱪᱩᱣᱟᱹ᱾